ᱛᱚ ᱭᱟᱨ ᱜᱟᱛᱮ ᱠᱚ, ᱟᱨᱦᱚᱸ ᱢᱤᱫᱴᱮᱡ ᱵᱷᱤᱰᱤᱭᱳ ᱱᱤᱭᱮ ᱛᱮᱧ ᱥᱟᱹᱜᱩᱱ ᱫᱟᱨᱟᱢᱮᱫ ᱯᱮᱭᱟ ᱤᱧᱟᱹᱜ ᱱᱚᱣᱟ ᱵᱩᱡᱽ ᱜᱩᱰᱩ ᱭᱩᱴᱩᱵᱽ ᱪᱮᱱᱮᱞ ᱨᱮ᱾ ᱛᱚ ᱭᱟᱨ ᱜᱟᱛᱮ ᱠᱚ, ᱡᱮᱭᱥᱮ ᱠᱤ ᱯᱟᱹᱦᱤᱞ ᱨᱮ ᱦᱩᱰᱤᱧ ᱦᱩᱰᱤᱧ ᱵᱷᱤᱰᱤᱭᱳ ᱠᱞᱤᱯ ᱯᱮ ᱧᱮᱞ ᱠᱮᱜᱼᱟ ᱱᱟᱦᱟᱜ, ᱟᱵᱚᱨᱮᱱ ᱛᱤᱱᱟᱹᱜ ᱜᱟᱱ ᱭᱩᱴᱩᱵᱟᱨ ᱵᱚᱭᱦᱟ ᱢᱮᱱᱟᱜ ᱠᱚᱣᱟ, ᱟᱭᱢᱟ ᱟᱭᱢᱟ ᱭᱩᱴᱩᱵᱟᱨ ᱜᱮ ᱡᱮ ᱢᱟᱹᱨᱤᱭᱟᱢ ᱦᱮᱢᱵᱨᱚᱢ ᱧᱩᱛᱩᱢ ᱛᱮ ᱵᱷᱤᱰᱤᱭᱳ ᱠᱚ ᱵᱮᱱᱟᱣ ᱠᱮᱫᱟ ᱡᱮ ᱵᱟᱝᱢᱟ ᱱᱚᱝᱠᱟ ᱜᱮ ᱡᱮ ᱩᱱᱤ ᱫᱚᱭ ᱞᱟᱯᱟᱛᱟᱣ ᱟᱠᱟᱱᱟ, ᱦᱮᱸ ᱥᱮ ᱵᱟᱝ? ᱞᱟᱯᱟᱛᱟᱣ ᱟᱠᱟᱱᱟ, ᱠᱤᱰᱱᱟᱯ ᱟᱠᱟᱱᱟ, ᱱᱚᱝᱠᱟ, ᱴᱷᱤᱠ ᱜᱮᱭᱟ? ᱛᱚ ᱭᱟᱨ ᱜᱟᱛᱮ ᱠᱚ, ᱢᱟᱹᱨᱤᱭᱟᱢ ᱦᱮᱢᱵᱨᱚᱢ ᱜᱮ ᱨᱤᱯᱞᱟᱭ ᱟᱹᱜᱩ ᱠᱟᱜᱼᱟ, ᱛᱚ ᱚᱱᱟ ᱨᱤᱯᱞᱟᱭ ᱜᱮ ᱛᱮᱦᱮᱧ ᱩᱫᱩᱜ ᱟᱵᱚᱱᱟ᱾ ᱦᱮᱸ ᱜᱟᱛᱮ ᱠᱚ, ᱢᱟᱹᱨᱤᱭᱟᱢ ᱦᱮᱢᱵᱨᱚᱢ ᱨᱤᱯᱞᱟᱭ ᱟᱹᱜᱩ ᱠᱟᱜᱼᱟ, ᱛᱤᱱᱟᱹᱜ ᱜᱟᱱ ᱥᱟᱹᱨᱤᱭᱟ, ᱛᱤᱱᱟᱹᱜ ᱜᱟᱱ ᱱᱟᱥᱮᱭᱟ, ᱚᱱᱟ ᱨᱤᱯᱞᱟᱭ ᱵᱚᱱ ᱧᱮᱞᱟ ᱱᱚᱣᱟ ᱵᱷᱤᱰᱤᱭᱳ ᱨᱮ᱾ ᱟᱨ ᱱᱤᱡᱮᱛᱮ ᱟᱵᱚ ᱟᱭᱟᱜ ᱯᱟᱨᱥᱚᱱᱟᱞ ᱱᱟᱢᱵᱟᱨ ᱛᱮᱵᱚᱱ ᱯᱷᱳᱱ ᱟᱭᱟ, ᱯᱷᱳᱱ ᱠᱟᱛᱮ ᱵᱚᱱ ᱠᱩᱞᱤᱭᱮᱭᱟ ᱪᱮᱫ ᱚᱵᱚᱥᱛᱷᱟ ᱨᱮ ᱢᱮᱱᱟᱭᱟ, ᱪᱮᱫ ᱦᱟᱞᱟᱛ ᱨᱮ ᱢᱮᱱᱟᱭᱟ, ᱴᱷᱤᱠ ᱜᱮᱭᱟ? ᱛᱚ ᱡᱚᱛᱚ ᱵᱚᱱ ᱵᱟᱲᱟᱭ ᱧᱟᱢᱟ, ᱴᱷᱤᱠ ᱜᱮᱭᱟ? ᱚᱱᱟ ᱥᱟᱹᱵᱩᱛ ᱦᱚᱸᱧ ᱩᱫᱩᱜ ᱟᱯᱮᱭᱟ, ᱚᱠᱟᱴᱟᱜ ᱥᱟᱹᱵᱩᱛ ᱩᱱᱤ ᱟᱹᱜᱩ ᱠᱟᱜᱼᱟ, ᱚᱱᱟ ᱥᱟᱹᱵᱩᱛ ᱦᱚᱸᱧ ᱩᱫᱩᱜ ᱟᱯᱮᱭᱟ, ᱟᱨ ᱚᱠᱟᱴᱟᱜ ᱨᱤᱯᱞᱟᱭ ᱟᱹᱜᱩ ᱠᱟᱜᱼᱟ, ᱚᱱᱟ ᱦᱚᱸᱧ ᱩᱫᱩᱜ ᱟᱯᱮᱭᱟ, ᱴᱷᱤᱠ ᱜᱮᱭᱟ? ᱛᱚ ᱚᱱᱟᱛᱤᱧ ᱢᱮᱱᱟ, ᱡᱟᱦᱟᱸᱭ ᱜᱟᱛᱮ ᱠᱚ ᱡᱩᱫᱤ ᱱᱟᱣᱟ ᱯᱮ ᱛᱟᱦᱮᱱᱟ ᱪᱮᱱᱮᱞ ᱨᱮ, ᱡᱚᱲᱟᱣ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱥᱮᱭᱟᱨ ᱛᱟᱵᱚᱱ ᱯᱮ, ᱟᱨ ᱵᱷᱤᱰᱤᱭᱳ ᱫᱚ ᱚᱵᱚᱥᱥᱳᱭ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱡᱮ ᱵᱷᱤᱰᱤᱭᱳ ᱨᱮ ᱪᱮᱫ ᱤᱧ ᱢᱮᱱ ᱠᱟᱜᱼᱟ ᱟᱨ ᱪᱮᱫ ᱤᱧ ᱩᱫᱩᱜ ᱠᱟᱜ ᱵᱚᱱᱟ, ᱴᱷᱤᱠ ᱜᱮᱭᱟ? ᱛᱚ ᱪᱚᱞᱚ ᱜᱟᱛᱮ ᱠᱚ, ᱵᱮᱜᱚᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤᱧ ᱞᱟᱹᱭᱟᱫ ᱯᱮᱭᱟ ᱡᱮ ᱵᱚᱞᱮ ᱢᱟᱹᱨᱤᱭᱟᱢ ᱦᱮᱢᱵᱨᱚᱢ ᱨᱤᱯᱞᱟᱭ ᱟᱹᱜᱩ ᱠᱟᱜᱼᱟ᱾ ᱦᱮᱸ ᱜᱟᱛᱮ ᱠᱚ, ᱨᱤᱯᱞᱟᱭ ᱟᱹᱜᱩ ᱠᱟᱜᱼᱟ᱾ ᱛᱚ ᱚᱠᱟᱴᱟᱜ ᱨᱤᱯᱞᱟᱭ ᱟᱹᱜᱩ ᱠᱟᱜᱼᱟ, ᱚᱱᱟᱧ ᱞᱟᱹᱭ ᱯᱮ ᱛᱟᱵᱚᱱᱟ᱾ ᱟᱨ ᱥᱟᱶᱛᱮ ᱩᱱᱤᱭᱟᱜ ᱯᱟᱨᱥᱚᱱᱟᱞ ᱱᱟᱢᱵᱟᱨ ᱚᱠᱟᱴᱟᱜ ᱢᱮᱱᱟᱜᱼᱟ, ᱡᱮ ᱵᱚᱞᱮ ᱟᱹᱰᱤ ᱠᱚᱥᱴᱚ ᱠᱟᱛᱮ ᱚᱱᱟ ᱱᱟᱢᱵᱟᱨᱤᱧ ᱡᱚᱜᱟᱲ ᱠᱟᱜᱼᱟ, ᱱᱟᱦᱟᱜ ᱚᱱᱟ ᱱᱟᱢᱵᱟᱨ ᱛᱮᱵᱚᱱ ᱯᱷᱳᱱ ᱟᱭᱟ, ᱯᱷᱳᱱ ᱠᱟᱛᱮ ᱵᱚᱱ ᱠᱩᱞᱤᱭᱮᱭᱟ ᱡᱮ ᱵᱚᱞᱮ ᱚᱠᱟ ᱦᱟᱞᱟᱛ ᱨᱮ ᱢᱮᱱᱟᱭᱟ, ᱚᱠᱟ ᱨᱮ ᱢᱮᱱᱟᱭᱟ, ᱡᱚᱛᱚ ᱵᱚᱱ ᱠᱩᱞᱤᱭᱮᱭᱟ, ᱴᱷᱤᱠ ᱜᱮᱭᱟ? ᱮᱵᱟᱨ ᱥᱟᱹᱨᱤ ᱥᱮ ᱱᱟᱥᱮ ᱩᱱᱤ ᱱᱤᱛᱚᱝ ᱞᱟᱯᱟᱛᱟ ᱨᱮ ᱢᱮᱱᱟᱭᱟ ᱥᱮ ᱠᱤᱰᱱᱟᱯ ᱟᱠᱟᱱᱟᱭ, ᱱᱟᱦᱟᱜ ᱯᱷᱳᱱ ᱟᱭᱟ ᱵᱚᱱ, ᱯᱷᱳᱱ ᱠᱟᱛᱮ ᱜᱮ ᱱᱟᱦᱟᱜ ᱵᱚᱱ ᱵᱩᱡᱷᱟᱹᱣ ᱫᱟᱲᱮᱭᱟᱜᱼᱟ, ᱴᱷᱤᱠ ᱜᱮᱭᱟ? ᱛᱚ ᱭᱟᱨ ᱜᱟᱛᱮ ᱠᱚ, ᱢᱤᱫᱴᱮᱡ ᱡᱤᱱᱤᱥ ᱦᱩᱫᱤᱥ ᱯᱮ ᱡᱮ ᱵᱚᱞᱮ ᱩᱱᱤ ᱢᱟ ᱡᱚᱛᱚ ᱦᱚᱲ ᱵᱚᱱ ᱵᱟᱲᱟᱭᱟ ᱠᱤᱰᱱᱟᱯ ᱟᱠᱟᱱᱟᱭ ᱥᱮ ᱞᱟᱯᱟᱛᱟ ᱨᱮ ᱢᱮᱱᱟᱭᱟ, ᱛᱚᱵᱮ ᱥᱴᱮᱴᱟᱥ ᱨᱮ ᱡᱟᱦᱟᱸᱴᱟᱜ ᱡᱤᱱᱤᱥ ᱮ ᱟᱲᱟᱜ ᱮᱫ ᱠᱟᱱᱟ, ᱯᱷᱮᱥᱵᱩᱠ ᱥᱴᱮᱴᱟᱥ ᱨᱮ ᱤᱧ ᱩᱫᱩᱜ ᱟᱯᱮᱭᱟ ᱡᱮ ᱵᱚᱞᱮ ᱥᱴᱮᱴᱟᱥ ᱨᱮ ᱪᱮᱫ ᱮ ᱟᱲᱟᱜ ᱟᱠᱟᱫ ᱟᱨ ᱪᱮᱫ ᱮ ᱞᱟᱹᱭ ᱦᱚᱪᱚᱭᱮᱫᱟ, ᱴᱷᱤᱠ ᱜᱮᱭᱟ? ᱢᱟᱱᱮ ᱤᱧ ᱫᱚ ᱡᱚᱠᱷᱚᱱ ᱠᱷᱟᱡ ᱜᱤᱧ ᱵᱟᱲᱟᱭ ᱠᱮᱫᱟ ᱩᱱᱤ ᱞᱟᱯᱟᱛᱟ ᱜᱮᱭᱟ, ᱞᱟᱯᱟᱛᱟᱣ ᱠᱟᱱᱟᱭ, ᱠᱤᱰᱱᱟᱯ ᱟᱠᱟᱱᱟᱭ, ᱛᱟᱨᱯᱚᱨᱮ ᱯᱚᱨᱮ ᱱᱟᱦᱟᱜ ᱤᱧ ᱦᱚᱸ ᱫᱷᱟᱯᱮ ᱫᱷᱟᱯ ᱵᱷᱤᱰᱤᱭᱳᱧ ᱵᱮᱱᱟᱣ ᱠᱮᱫᱟ, ᱠᱚᱭᱮᱠᱴᱤ ᱵᱮᱱᱟᱣ ᱛᱟᱭᱚᱢ ᱱᱟᱦᱟᱜ ᱩᱱᱤᱭᱟᱜ ᱢᱤᱫᱴᱟᱝ ᱥᱴᱮᱴᱟᱥ ᱨᱮᱧ ᱪᱟᱞᱟᱣ ᱮᱱᱟ᱾ ᱥᱴᱮᱴᱟᱥ ᱨᱮ ᱡᱚᱠᱷᱚᱱᱤᱧ ᱪᱟᱞᱟᱣ ᱮᱱᱟ, ᱱᱟᱢᱵᱟᱨ ᱡᱚᱜᱟᱲ ᱠᱟᱛᱮ, ᱱᱟᱢᱵᱟᱨ ᱡᱚᱜᱟᱲ ᱠᱮᱫᱟ, ᱡᱚᱜᱟᱲ ᱴᱷᱤᱠ ᱠᱟᱛᱮ ᱥᱴᱮᱴᱟᱥ ᱨᱮᱧ ᱪᱟᱞᱟᱣ ᱮᱱᱟ᱾ ᱪᱟᱞᱟᱣ ᱠᱟᱛᱮ ᱤᱧ ᱧᱮᱞ ᱮᱫᱟ ᱡᱮ ᱵᱚᱞᱮ ᱚᱸᱰᱮ ᱢᱟ ᱡᱩᱫᱟᱹ ᱜᱮ ᱚᱞ ᱜᱮ ᱢᱮᱱᱟᱜᱼᱟ, ᱚᱸᱰᱮ ᱢᱟ ᱡᱩᱫᱟᱹ ᱜᱮ ᱚᱞ ᱧᱮᱞᱚᱜᱚᱜ ᱠᱟᱱᱟ᱾ ᱡᱮ ᱩᱱᱤ ᱢᱮᱱᱫᱟ ᱱᱚᱣᱟ ᱜᱮ ᱡᱮ ᱵᱚᱞᱮ ᱱᱤᱭᱟᱹ ᱴᱟᱭᱤᱢ ᱫᱚ, ᱱᱤᱭᱟᱹ ᱚᱠᱛᱚ ᱫᱚ ᱤᱧ ᱥᱚᱸᱜᱮ ᱫᱚ ᱡᱳᱜᱟᱡᱳᱜᱽ ᱫᱚ ᱟᱞᱚᱯᱮ ᱪᱮᱥᱴᱟᱭᱟ, ᱴᱷᱤᱠ ᱜᱮᱭᱟ? ᱱᱟᱦᱟᱜ ᱥᱟᱭᱤᱰ ᱥᱠᱨᱤᱱ ᱨᱮᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱥᱴᱮᱴᱟᱥ ᱨᱮ ᱚᱞ ᱢᱮᱱᱟᱜᱼᱟ᱾ ᱱᱟᱦᱟᱜ ᱱᱚᱣᱟ ᱥᱴᱮᱴᱟᱥ ᱫᱚ ᱯᱷᱮᱥᱵᱩᱠ ᱥᱴᱮᱴᱟᱥ ᱠᱟᱱ ᱛᱟᱭᱟ, ᱴᱷᱤᱠ ᱜᱮᱭᱟ? ᱛᱚ ᱱᱚᱣᱟ ᱯᱷᱮᱥᱵᱩᱠ ᱥᱴᱮᱴᱟᱥ ᱨᱮ ᱩᱱᱤ ᱚᱞ ᱟᱠᱟᱫᱼᱟ ᱱᱟᱦᱟᱜ 40 ᱢᱤᱱᱤᱴ ᱞᱟᱦᱟ ᱨᱮᱜᱮ ᱱᱟᱦᱟᱜ ᱱᱚᱣᱟ ᱫᱚ ᱟᱲᱟᱜ ᱟᱠᱟᱫᱼᱟᱭ, ᱴᱷᱤᱠ ᱜᱮᱭᱟ᱾ ᱩᱱᱤ ᱚᱞ ᱠᱟᱛᱮ ᱟᱲᱟᱜ ᱟᱠᱟᱫ, ᱟᱲᱟᱜ ᱠᱟᱛᱮ ᱱᱚᱰᱮ ᱤᱧ ᱧᱟᱢ ᱠᱮᱫᱟ, ᱛᱮᱧ ᱞᱟᱹᱭ ᱟᱯᱮ ᱠᱟᱱᱟ, ᱴᱷᱤᱠ ᱜᱮᱭᱟ᱾ ᱛᱚ ᱱᱚᱰᱮ ᱚᱞ ᱢᱮᱱᱟᱜᱼᱟ ᱱᱚᱣᱟ ᱜᱮ, ᱡᱮ ᱥᱟᱭᱤᱰ ᱥᱠᱨᱤᱱ ᱨᱮᱯᱮ ᱧᱮᱞ ᱫᱟᱲᱮᱭᱟᱜ ᱠᱟᱱ ᱜᱮᱭᱟ, ᱟᱯᱮ ᱦᱚᱸ ᱧᱮᱞ ᱛᱟᱵᱚᱱ ᱯᱮ, ᱴᱷᱤᱠ ᱜᱮᱭᱟ᱾ ᱟᱯᱮ ᱦᱚᱸ ᱧᱮᱞ ᱛᱟᱵᱚᱱ ᱯᱮ ᱡᱮ ᱥᱟᱭᱤᱰ ᱥᱠᱨᱤᱱ ᱨᱮ ᱪᱮᱫ ᱚᱞ ᱢᱮᱱᱟᱜᱼᱟ᱾ ᱡᱮ ᱱᱚᱣᱟ ᱫᱚ ᱱᱚᱰᱮ ᱚᱞ ᱢᱮᱱᱟᱜᱼᱟ, ᱥᱴᱮᱴᱟᱥ ᱨᱮ ᱚᱞ ᱢᱮᱱᱟᱜᱼᱟ ᱡᱮ ᱵᱚᱞᱮ, "प्लीज गाइस, मुझसे अभी फिलहाल कोई कांटेक्ट करने की कोशिश मत करिए", ᱴᱷᱤᱠ ᱜᱮᱭᱟ᱾ ᱱᱚᱣᱟ ᱚᱞ ᱢᱮᱱᱟᱜᱼᱟ, ᱟᱯᱮ ᱯᱮ ᱧᱮᱞ ᱫᱟᱲᱮᱭᱟᱜ ᱠᱟᱱ ᱜᱮᱭᱟ ᱥᱟᱭᱤᱰ ᱥᱠᱨᱤᱱ ᱨᱮ ᱡᱮ ᱱᱚᱣᱟ ᱚᱞ ᱢᱮᱱᱟᱜᱼᱟ᱾ ᱱᱟᱦᱟᱜ ᱱᱚᱣᱟ ᱡᱟᱦᱟᱸ ᱡᱮ ᱚᱞ ᱟᱠᱟᱫ ᱟᱭ, ᱱᱚᱣᱟ ᱫᱚ ᱱᱟᱦᱟᱜ ᱯᱷᱮᱥᱵᱩᱠ ᱥᱴᱮᱴᱟᱥ ᱨᱮ ᱚᱞ ᱟᱠᱟᱫ ᱟᱭ᱾ ᱚᱞ ᱠᱟᱛᱮ ᱤᱧ ᱥᱠᱨᱤᱱᱥᱚᱴ ᱠᱮᱫᱟ ᱡᱮ ᱵᱚᱞᱮ ᱛᱤᱱᱟᱹᱜ ᱢᱤᱱᱤᱴ ᱞᱟᱦᱟ ᱨᱮ ᱤᱧ ᱱᱚᱣᱟᱧ ᱧᱮᱞ ᱠᱮᱫ ᱛᱟᱭᱟ, ᱪᱮᱠ ᱠᱮᱫ ᱛᱟᱭᱟᱹᱧ᱾ ᱛᱚ ᱱᱚᱜᱼᱚ ᱱᱚᱣᱟ ᱡᱤᱱᱤᱥ ᱜᱮ ᱤᱧ ᱞᱟᱹᱭ ᱟᱯᱮ ᱠᱟᱱ ᱛᱟᱦᱮᱱᱟ ᱡᱮ ᱵᱚᱞᱮ ᱱᱚᱣᱟ ᱡᱤᱱᱤᱥ ᱚᱞ ᱠᱟᱛᱮ ᱩᱱᱤ ᱠᱩᱞ ᱟᱠᱟᱫᱼᱟ᱾ ᱦᱮᱸ ᱜᱟᱛᱮ ᱠᱚ, ᱱᱚᱣᱟ ᱡᱟᱦᱟᱸ ᱥᱟᱭᱤᱰ ᱨᱮᱯᱮ ᱧᱮᱞ ᱧᱟᱢ ᱮᱫᱟ, ᱴᱷᱤᱠ ᱜᱮᱭᱟ᱾ ᱛᱚ ᱱᱚᱣᱟᱭ ᱚᱞ ᱟᱠᱟᱫᱼᱟ, ᱛᱟᱦᱞᱮ ᱟᱵᱚ ᱪᱮᱫ ᱵᱚᱱ ᱵᱩᱡᱷᱟᱹᱣᱟ? ᱟᱵᱚ ᱢᱟ ᱱᱚᱰᱮ ᱥᱳᱥᱟᱞ ᱢᱤᱰᱤᱭᱟ ᱨᱮ ᱪᱮᱫ ᱪᱟᱞᱟᱜ ᱠᱟᱱᱟ? ᱥᱳᱥᱟᱞ ᱢᱤᱰᱤᱭᱟ ᱨᱮ ᱱᱚᱣᱟ ᱜᱮ ᱪᱟᱞᱟᱜ ᱠᱟᱱᱟ ᱡᱮ ᱵᱚᱞᱮ ᱡᱟᱦᱟᱸᱭ ᱢᱟᱨᱤᱭᱟᱢ ᱦᱮᱢᱵᱨᱚᱢ ᱫᱚ ᱱᱟᱦᱟᱜ ᱨᱟᱡᱤᱵ ᱢᱩᱨᱢᱩᱭ ᱠᱤᱰᱱᱟᱯ ᱟᱠᱟᱫᱮᱭᱟ, ᱥᱮ ᱠᱤᱰᱱᱟᱯ ᱠᱟᱛᱮ ᱱᱤᱛᱚᱝ ᱫᱚ ᱞᱟᱯᱟᱛᱟ ᱨᱮ ᱢᱮᱱᱟᱭᱟ, ᱱᱚᱝᱠᱟ ᱵᱚᱱ ᱵᱟᱲᱟᱭᱟ᱾ ᱛᱚᱵᱮ ᱡᱩᱫᱤ ᱢᱟᱨᱤᱭᱟᱢ ᱦᱮᱢᱵᱨᱚᱢ ᱠᱤᱰᱱᱟᱯ ᱨᱮ ᱞᱟᱯᱟᱛᱟ ᱨᱮ ᱡᱩᱫᱤ ᱢᱮᱱᱟᱭ ᱠᱷᱟᱡ, ᱛᱟᱦᱞᱮ ᱯᱷᱮᱥᱵᱩᱠ ᱥᱴᱮᱴᱟᱥ ᱡᱟᱦᱟᱸ ᱠᱟᱱ ᱛᱟᱭᱟ, ᱱᱚᱣᱟ ᱯᱷᱮᱥᱵᱩᱠ ᱥᱴᱮᱴᱟᱥ ᱨᱮᱫᱚ ᱚᱠᱚᱭ ᱱᱚᱣᱟ ᱠᱚᱫᱚ ᱚᱞ ᱠᱟᱛᱮ ᱠᱩᱞᱮᱫ ᱠᱟᱱᱟ? ᱤᱧ ᱢᱟ ᱠᱚᱱᱯᱷᱤᱭᱩᱡᱽ ᱨᱮᱜᱮ ᱢᱤᱱᱟᱹᱧᱟ᱾ ᱱᱟᱦᱟᱜ ᱠᱚᱞ ᱦᱚᱸᱵᱚᱱ ᱠᱚᱞ ᱟᱭᱟ, ᱛᱷᱚᱲᱟ ᱤᱱᱛᱮᱡᱟᱨ ᱛᱟᱵᱚᱱ ᱯᱮ, ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱛᱟᱦᱞᱮ ᱯᱮ ᱵᱩᱡᱷᱟᱹᱣ ᱫᱟᱲᱮᱭᱟᱜᱼᱟ᱾ ᱛᱚ ᱤᱧ ᱦᱩᱫᱤᱥ ᱛᱮ ᱵᱟᱹᱧ ᱧᱟᱢ ᱫᱟᱲᱮᱭᱟᱜ ᱠᱟᱱᱟ᱾ ᱟᱭᱢᱟ ᱨᱚᱠᱚᱢ ᱤᱭᱩᱴᱩᱵᱟᱨ ᱟᱭᱢᱟ ᱟᱭᱢᱟ ᱠᱟᱛᱷᱟ ᱠᱚ ᱨᱚᱲ ᱠᱮᱫᱟ, ᱟᱭᱢᱟ ᱟᱭᱢᱟ ᱥᱟᱵᱟᱞ ᱠᱚ ᱠᱷᱟᱲᱟ ᱠᱮᱫᱟ ᱚᱸᱰᱮ, ᱟᱭᱢᱟ ᱟᱭᱢᱟ ᱨᱚᱠᱚᱢ ᱥᱟᱪᱪᱟᱭ ᱠᱚ ᱟᱹᱜᱩ ᱠᱮᱫᱟ᱾ ᱵᱟᱝᱢᱟ ᱯᱮᱯᱟᱨ ᱨᱮᱦᱚᱸ, ᱵᱟᱝᱢᱟ ᱫᱚ ᱵᱟᱝ, ᱥᱟᱹᱨᱤ ᱜᱮ ᱱᱚᱣᱟ ᱫᱚ ᱯᱮᱯᱟᱨ ᱨᱮᱦᱚᱸ ᱨᱟᱠᱟᱵ ᱩᱛᱟᱹᱨ ᱠᱟᱱᱟ ᱱᱟᱦᱟᱜ, ᱤᱧ ᱦᱚᱸ ᱵᱷᱤᱰᱤᱭᱳ ᱨᱤᱧ ᱞᱟᱹᱭ ᱠᱟᱜ ᱜᱮᱭᱟ᱾ ᱛᱚᱵᱮ ᱜᱟᱛᱮ ᱠᱚ, ᱭᱟᱨ ᱜᱟᱛᱮ, ᱤᱧ ᱱᱚᱣᱟ ᱵᱟᱹᱧ ᱵᱩᱡᱷᱟᱹᱣ ᱫᱟᱲᱮᱭᱟᱜ ᱠᱟᱱᱟ ᱡᱮ ᱡᱩᱫᱤ ᱩᱱᱤ ᱞᱟᱯᱟᱛᱟ ᱨᱮ ᱢᱮᱱᱟᱭᱟ, ᱩᱱᱤ ᱟᱵᱚᱣᱟᱜ ᱱᱚᱡᱚᱨ ᱠᱷᱚᱡ ᱛᱟᱭᱱᱚᱢ ᱨᱮ ᱢᱮᱱᱟᱭᱟ, ᱚᱠᱟᱨᱮ ᱢᱮᱱᱟᱭᱟ ᱟᱵᱚ ᱵᱚᱱ ᱵᱟᱲᱟᱭᱟ᱾ ᱢᱮᱱᱠᱷᱟᱱ ᱜᱟᱛᱮ ᱠᱚ, ᱩᱱᱤᱭᱟᱜ ᱯᱷᱮᱥᱵᱩᱠ ᱥᱴᱮᱴᱟᱥ ᱡᱟᱦᱟᱸ ᱠᱟᱱᱟ, ᱥᱴᱮᱴᱟᱥ ᱨᱮᱫᱚ ᱱᱚᱣᱟ ᱫᱚ ᱚᱠᱚᱭ ᱚᱞ ᱠᱟᱛᱮ ᱠᱩᱞᱮᱫ ᱠᱟᱱᱟ? ᱡᱮ ᱥᱯᱚᱥᱴᱚ ᱵᱷᱟᱵᱮ ᱱᱚᱰᱮ ᱚᱞ ᱢᱮᱱᱟᱜᱼᱟ, ᱧᱮᱞ ᱫᱟᱲᱮᱭᱟᱜ ᱠᱟᱱᱟ ᱯᱮ, "प्लीज गाइस, मुझसे अभी फिलहाल कोई कांटेक्ट करने की कोशिश मत करिए", ᱴᱷᱤᱠ ᱜᱮᱭᱟ᱾ ᱱᱚᱰᱮ ᱯᱮ ᱧᱮᱞ ᱫᱟᱲᱮᱭᱟᱜ ᱠᱟᱱᱟ, ᱥᱯᱚᱥᱴᱚ ᱵᱷᱟᱵᱮ ᱚᱞ ᱢᱮᱱᱟᱜᱼᱟ ᱱᱚᱣᱟ᱾ ᱛᱟᱦᱞᱮ ᱟᱵᱚ ᱪᱮᱫ ᱵᱚᱱ ᱵᱩᱡᱷᱟᱹᱣᱟ ᱱᱚᱰᱮ? ᱱᱟᱦᱟᱜ ᱢᱟᱨᱤᱭᱟᱢ ᱦᱮᱢᱵᱨᱚᱢᱟᱜ ᱥᱴᱮᱴᱟᱥ ᱨᱮᱜᱮ ᱱᱚᱣᱟ ᱫᱚ ᱚᱞ ᱢᱮᱱᱟᱜᱼᱟ ᱱᱮ, ᱠᱟᱨᱚᱱ ᱢᱟᱱᱮ ᱯᱷᱟᱞᱛᱩ ᱠᱟᱛᱷᱟ ᱜᱟᱞᱢᱟᱨᱟᱣ ᱠᱟᱛᱮ ᱞᱟᱵᱷ ᱵᱟᱹᱱᱩᱜᱼᱟ, ᱠᱟᱨᱚᱱ ᱯᱷᱟᱞᱛᱩ ᱠᱟᱛᱷᱟ ᱜᱟᱞᱢᱟᱨᱟᱣ ᱨᱮᱱᱟᱜ ᱤᱧ ᱫᱚ ᱥᱚᱢᱚᱭ ᱵᱟᱹᱱᱩᱜ ᱛᱤᱧᱟ, ᱟᱨ ᱯᱷᱟᱞᱛᱩ ᱠᱟᱛᱷᱟ ᱜᱚᱞᱯᱚ ᱠᱟᱛᱮ ᱤᱧᱟᱹᱜ ᱞᱟᱵᱷ ᱵᱟᱹᱱᱩᱜ ᱛᱤᱧᱟ, ᱴᱷᱤᱠ ᱜᱮᱭᱟ? ᱚᱱᱟ ᱫᱚᱧ ᱞᱟᱹᱭ ᱟᱯᱮ ᱠᱟᱱᱟ᱾ ᱛᱚ ᱭᱟᱨ ᱜᱟᱛᱮ ᱠᱚ, ᱱᱚᱣᱟ ᱢᱟ ᱡᱟᱦᱟᱸ ᱞᱮᱠᱟᱭᱮᱱᱟ, ᱴᱷᱤᱠ ᱜᱮᱭᱟ? ᱛᱚ ᱚᱱᱟ ᱦᱤᱥᱟᱹᱵ ᱛᱮ ᱱᱤᱛᱚᱝ ᱤᱧ ᱡᱟᱦᱟᱸ ᱱᱟᱢᱵᱟᱨ ᱠᱟᱱ ᱛᱟᱭᱟ, ᱚᱱᱟ ᱱᱟᱢᱵᱟᱨ ᱤᱧ ᱡᱚᱜᱟᱲ ᱠᱟᱜ ᱛᱟᱭᱟ, ᱚᱱᱟ ᱱᱟᱢᱵᱟᱨ ᱛᱮᱜᱮ ᱱᱤᱛᱚᱝ ᱵᱚᱱ ᱯᱷᱳᱱ ᱟᱭᱟ᱾ ᱩᱱᱤ ᱯᱷᱳᱱ ᱟᱭᱟ ᱵᱚᱱ, ᱥᱟᱹᱨᱤ ᱥᱮ ᱱᱟᱥᱤ, ᱱᱟᱦᱟᱜ ᱩᱱᱤ ᱱᱟᱦᱟᱜ ᱥᱩᱭᱤᱪ ᱚᱯᱷ ᱠᱚ ᱞᱟᱹᱭ ᱵᱟᱲᱟᱭᱮᱫᱟ, ᱥᱟᱹᱨᱤ ᱥᱮ ᱱᱟᱥᱤ, ᱟᱭᱢᱟ ᱟᱭᱢᱟ ᱦᱚᱲ ᱱᱚᱝᱠᱟ ᱠᱚ ᱞᱟᱹᱭ ᱵᱟᱲᱟᱭᱮᱫᱟ᱾ ᱛᱚᱵᱮ ᱟᱵᱚ ᱦᱚᱸᱵᱚᱱ ᱠᱚᱞᱟᱭ ᱞᱟᱹᱜᱤᱫ, ᱥᱟᱹᱨᱤ ᱪᱮᱫ ᱠᱟᱱᱟ ᱱᱟᱥᱮ ᱪᱮᱫ ᱠᱟᱱᱟ, ᱴᱷᱤᱠ ᱜᱮᱭᱟ? ᱠᱚᱞ ᱠᱟᱛᱮ ᱵᱚᱱ ᱠᱩᱞᱤᱭᱮᱭᱟ ᱯᱟᱨᱥᱚᱱᱟᱞ ᱱᱟᱢᱵᱟᱨ ᱛᱮ, ᱴᱷᱤᱠ ᱜᱮᱭᱟ? ᱛᱚ ᱪᱚᱞᱚ ᱛᱟᱦᱞᱮ ᱠᱚᱞᱟᱭ ᱞᱟᱹᱜᱤᱫ᱾ नंबर से आप संपर्क करना चाहते हैं, वह अभी स्विच ऑफ है। कृपया कुछ समय पश्चात ᱧᱮᱞ ᱫᱟᱲᱮᱭᱟᱜ ᱠᱟᱱᱟ ᱯᱮ? प्रयास करें। The number you are calling is currently switched off. Please try later. ᱛᱚ ᱭᱟᱨ ᱜᱟᱛᱮ ᱠᱚ, ᱡᱮ ᱵᱚᱞᱮ ᱱᱚᱰᱮ ᱢᱟ ᱥᱩᱭᱤᱪ ᱚᱯᱷ ᱮ ᱞᱟᱹᱭᱮᱫ ᱛᱟᱭᱟ ᱯᱷᱳᱱ ᱱᱟᱢᱵᱟᱨ ᱢᱟ, ᱴᱷᱤᱠᱟᱹᱱ ᱜᱮᱭᱟ, ᱤᱧ ᱵᱩᱡᱷᱟᱹᱣ ᱠᱮᱫᱟ᱾ ᱛᱚᱵᱮ ᱥᱴᱮᱴᱟᱥ ᱨᱮᱫᱚ ᱚᱠᱚᱭ ᱟᱲᱟᱜ ᱫᱟ ᱚᱱᱟ ᱠᱚᱫᱚ? ᱥᱴᱮᱴᱟᱥ ᱨᱮ ᱚᱱᱮ ᱡᱮᱠᱚ ᱟᱲᱟᱜ ᱮᱫ ᱠᱟᱱᱟ, "ᱯᱞᱤᱡ ᱢᱮᱨᱮ ᱥᱮ ᱟᱵᱷᱤ ᱠᱚᱱᱴᱟᱠᱴ ᱢᱟᱛ ᱠᱤᱡᱤᱭᱮ", ᱚᱱᱟ ᱠᱟᱛᱷᱟ ᱠᱚ ᱢᱮᱱ ᱦᱚᱪᱚᱭᱮᱫᱟ᱾ ᱛᱚ ᱚᱠᱚᱭ ᱟᱲᱟᱜ ᱫᱟ? ᱤᱧ ᱢᱟ ᱠᱚᱱᱯᱷᱤᱭᱩᱡᱽ ᱨᱮ ᱢᱤᱱᱟᱹᱧᱟ, ᱠᱟᱨᱚᱱ ᱪᱮᱫᱟᱜ ᱟᱹᱰᱤ ᱜᱷᱟᱹᱲᱤᱡ ᱨᱮᱱᱟᱜ ᱫᱚ ᱵᱟᱝ ᱠᱟᱱᱟ ᱱᱟᱦᱟᱜ, 40 ᱢᱤᱱᱤᱴ ᱞᱟᱦᱟ ᱨᱮᱱᱟᱜ ᱠᱟᱱ ᱜᱮᱭᱟ᱾ ᱱᱚᱣᱟ ᱫᱚ ᱧᱮᱞ ᱠᱮᱫ ᱜᱮᱭᱟ ᱯᱮ ᱥᱚᱢᱚᱭ ᱠᱚ, ᱛᱚᱵᱮ ᱰᱮᱴ ᱫᱚ ᱵᱟᱝ ᱨᱟᱠᱟᱵ ᱠᱟᱱᱟ ᱱᱟᱦᱟᱜ, ᱰᱮᱴ ᱫᱚ ᱚᱱᱟ ᱨᱮᱫᱚ ᱥᱴᱮᱴᱟᱥ ᱨᱮᱫᱚ ᱵᱟᱝ ᱨᱟᱠᱟᱵᱚᱜᱼᱟ, ᱴᱷᱤᱠ ᱜᱮᱭᱟ? ᱛᱚ ᱭᱟᱨ ᱜᱟᱛᱮ ᱠᱚ, ᱚᱱᱟᱜᱤᱧ ᱢᱮᱱᱟ, ᱱᱚᱣᱟ ᱠᱚ ᱵᱟᱨᱮᱛᱮ ᱟᱯᱮ ᱚᱯᱤᱱᱤᱭᱚᱱ ᱪᱮᱫ ᱛᱟᱦᱮᱱᱟ, ᱤᱧ ᱚᱵᱚᱥᱥᱳᱭ ᱯᱮ ᱵᱟᱲᱟᱭ ᱦᱚᱪᱚᱧᱟ, ᱵᱟᱲᱟᱭ ᱦᱚᱪᱚ ᱠᱟᱛᱮ ᱤᱧ ᱨᱤᱯᱞᱟᱭ ᱚᱵᱚᱥᱥᱳᱭ ᱤᱧ ᱮᱢᱟ ᱨᱩᱣᱟᱹᱲ ᱯᱮᱭᱟ, ᱴᱷᱤᱠ ᱜᱮᱭᱟ? ᱛᱚ ᱪᱚᱞᱚ ᱜᱟᱛᱮ ᱠᱚ, ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ, ᱟᱨᱦᱚᱸ ᱱᱮᱠᱥᱴ ᱵᱚᱱ ᱧᱟᱯᱟᱢᱟ᱾ ᱢᱟ ᱛᱟᱦᱞᱮ ᱱᱤᱭᱟᱹ ᱢᱮᱱ ᱠᱟᱛᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾